ᱱᱤᱛᱚᱜ ᱚᱞ ᱯᱟᱲᱦᱟᱣ ᱡᱚᱛᱚ ᱰᱮᱢᱮᱡᱽ ᱮᱱᱟ᱾ ᱱᱤᱛᱚᱜ ᱟᱭᱳ ᱵᱟᱵᱟᱣᱟᱜ ᱠᱟᱛᱷᱟ ᱵᱟᱠᱚ ᱟᱸᱡᱚᱢᱮᱜᱼᱟ᱾ ᱟᱭᱳ ᱵᱟᱵᱟ ᱡᱟᱦᱟᱱᱟᱜ ᱠᱚ ᱢᱮᱱᱠᱷᱟᱱ ᱠᱚ ᱨᱟᱹᱜᱤ᱾ ᱯᱚᱱᱰᱤᱛ ᱨᱚᱜᱷᱩ ᱟᱵᱚᱭᱤᱡ ᱜᱩᱨᱩ, ᱟᱵᱚ ᱵᱟᱵᱚᱱ ᱛᱟᱦᱮᱸ ᱜᱩᱜᱩ, ᱵᱟᱵᱚᱱ ᱛᱟᱦᱮᱸ ᱜᱩᱜᱩ, ᱯᱚᱱᱰᱤᱛ ᱨᱚᱜᱷᱩ ᱟᱵᱚᱭᱤᱡ ᱠᱟᱱᱟ ᱥᱟᱱᱛᱟᱲ ᱡᱮᱜᱮᱛ ᱵᱤᱨᱫᱟᱹᱜᱟᱲ, ᱥᱟᱱᱛᱟᱲ ᱤᱭᱩᱱᱤᱵᱷᱟᱨᱥᱤᱴᱤ, माननीय श्रीमती द्रौपदी मुर्मू राज्यपाल द्वारा ᱥᱟᱱᱛᱟᱲ ᱡᱮᱜᱮᱛ ᱵᱤᱨᱫᱟᱹᱜᱟᱲ ᱥᱟᱱᱛᱟᱲ ᱵᱤᱥᱥᱚᱵᱤᱫᱽᱭᱟᱞᱚᱭ ᱠᱟ ᱥᱤᱞᱟᱱᱭᱟᱥ᱾ ᱛᱚ ᱱᱚᱣᱟ ᱡᱟᱭᱜᱟ ᱨᱮ, ᱞᱮᱫᱟ ᱫᱩᱵᱨᱟᱡᱽᱯᱩᱨ ᱡᱟᱢᱯᱟᱲᱟ ᱜᱷᱟᱴᱥᱤᱞᱟ, ᱱᱚᱰᱮ ᱦᱚᱸ ᱟᱢᱮᱢ ᱥᱮᱨᱮᱧ ᱟᱠᱟᱫᱼᱟ᱾ ᱱᱚᱣᱟ ᱵᱟᱱᱟᱢᱮᱢ ᱢᱤᱫ ᱛᱤ ᱛᱮ ᱛᱤᱨᱭᱳ ᱵᱟᱱᱟᱢ ᱞᱤᱧ ᱩᱫᱩᱜ ᱟᱠᱟᱫ ᱚᱸᱰᱮ᱾ ᱢᱤᱫ ᱛᱤ ᱛᱮ? ᱢᱤᱫ ᱛᱤ ᱛᱮ᱾ ᱢᱤᱫ ᱛᱤ ᱛᱮ ᱛᱤᱨᱭᱳ ᱵᱟᱱᱟᱢᱮ ᱩᱫᱩᱜ ᱟᱠᱟᱫᱼᱟ᱾ ᱵᱟᱱᱟᱢ ᱦᱚᱸᱞᱤᱧ ᱨᱮᱛᱟᱭᱟ, ᱛᱤᱨᱭᱳ ᱦᱚᱸᱞᱤᱧ ᱚᱨᱚᱝᱟ᱾ ᱟᱪᱪᱷᱟ, ᱟᱪᱪᱷᱟ, ᱵᱟᱱᱟᱢ ᱦᱚᱸᱵᱮᱱ ᱨᱮᱛᱟᱭᱟ ᱟᱨ ᱛᱤᱨᱭᱳ ᱦᱚᱸᱵᱮᱱ ᱚᱨᱚᱝᱟ᱾ बहुत ही सम्मान के साथ मैं निवेदन करती हूँ मंचासीन हमारे सभी अतिथिगणों से, कृपया एक बार सिक्योरिटी चेक होगी, एक बार सुरक्षा जांच के लिए मंच को खाली करना है। सिक्योरिटी की तरफ से ये निवेदन किया गया है, मंच को थोड़ी देर के लिए खाली करेंगे ताकि सिक्योरिटी जांच हो सके। ᱵᱟᱵᱟ, ᱱᱟᱯᱟᱭ ᱜᱮᱭᱟᱢ ᱛᱚ? ᱴᱷᱤᱠ᱾ ᱮᱠᱫᱚᱢ ᱱᱟᱯᱟᱭ ᱜᱮ? ᱚᱲᱟᱜ ᱫᱚ ᱚᱠᱟᱨᱮ? ᱜᱷᱟᱴᱥᱤᱞᱟᱹ᱾ ᱜᱷᱟᱴᱥᱤᱞᱟᱹ᱾ ᱟᱪᱪᱷᱟ, ᱟᱪᱪᱷᱟ, ᱟᱪᱪᱷᱟ᱾ ᱟᱯᱱᱟᱨ ᱛᱮᱜᱮᱢ ᱵᱮᱱᱟᱣ ᱮᱫᱟ? ᱦᱮᱸ᱾ ᱚ᱾ ᱦᱮᱸ, ᱱᱤᱡᱮ ᱛᱮᱜᱮ ᱞᱤᱧ ᱵᱮᱱᱟᱣᱟ᱾ ᱟᱹᱞᱤᱧ ᱜᱮᱞᱤᱧ ᱵᱮᱱᱟᱣᱟ᱾ ᱟᱹᱞᱤᱧ ᱜᱮᱞᱤᱧ ᱵᱮᱱᱟᱣᱟ᱾ ᱦᱟᱨᱛᱟ ᱠᱷᱟᱹᱥᱤ ᱦᱟᱨᱛᱟ ᱠᱟᱱᱟ᱾ आप सभी से आग्रह होगा, जो लोग इधर ᱛᱤᱱᱟᱹᱜ ᱜᱟᱱᱮᱢ ᱵᱮᱱᱟᱣ ᱟᱠᱟᱫᱟ ᱛᱟᱦᱞᱮ? ᱟᱹᱜᱩ ᱟᱠᱟᱫ ᱢᱚᱬᱮ ᱜᱚᱴᱮᱡ ᱜᱟᱱ ᱱᱚᱰᱮ᱾ ᱦᱮᱸ᱾ ᱟᱫᱚ ᱚᱲᱟᱜ ᱨᱮ ᱵᱟᱹᱞᱤᱧ ᱟᱹᱜᱩ ᱪᱟᱵᱟ ᱟᱠᱟᱫᱼᱟ᱾ ᱟᱪᱪᱷᱟ᱾ ᱱᱚᱰᱮ ᱯᱩᱱᱭᱟᱹ ᱢᱮᱱᱟᱜᱼᱟ, ᱢᱚᱬᱮ ᱜᱚᱴᱮᱡ ᱞᱤᱧ ᱟᱹᱜᱩ ᱟᱠᱟᱫᱼᱟ᱾ ᱦᱮᱸ, ᱦᱮᱸ᱾ ᱟᱫᱚ ᱱᱚᱣᱟ ᱜᱮᱞᱤᱧ ᱟᱹᱠᱷᱨᱤᱧ ᱞᱟᱹᱜᱤᱫ᱾ ᱟᱫᱚ ᱜᱚᱴᱟ ᱟᱵᱮᱱ ᱫᱚ ᱱᱚᱣᱟ ᱜᱮ ᱱᱮᱛᱟᱨ ᱫᱚᱵᱮᱱ ᱠᱟᱹᱢᱤᱭᱮᱫᱼᱟ? ᱜᱚᱴᱟ ᱞᱤᱧ ᱤᱫᱤᱭᱟ, ᱱᱚᱣᱟ ᱵᱚᱨᱚ, ᱦᱟᱱᱱᱟ ᱢᱮᱞᱟ, ᱠᱟᱹᱱᱦᱟᱹᱭᱥᱚᱨ, ᱯᱟᱴᱟᱵᱤᱸᱫᱷᱟᱹ, ᱜᱚᱴᱟ ᱱᱚᱣᱟ ᱞᱤᱧ ᱤᱫᱤᱭᱟ᱾ ᱟᱪᱪᱷᱟ, ᱢᱤᱫ ᱵᱟᱨ ᱢᱚᱦᱚᱛ ᱠᱚ ᱞᱟᱹᱭ ᱛᱟᱵᱚᱱ ᱵᱮᱱ, ᱵᱟᱱᱟᱢ ᱫᱚ ᱪᱮᱫᱟᱜ ᱡᱟᱹᱨᱩᱲ ᱟᱵᱚ ᱥᱚᱢᱟᱡᱽ ᱨᱮᱫᱚ, ᱚᱱᱟ ᱞᱟᱹᱭ ᱛᱟᱵᱚᱱ ᱵᱮᱱ ᱥᱮ ᱱᱟᱥᱮᱭᱟᱜ᱾ ᱚᱱᱟ ᱫᱚ ᱥᱟᱱᱛᱟᱲ ᱥᱚᱢᱟᱡᱽ ᱨᱮ ᱱᱚᱣᱟ ᱜᱮ, ᱚᱱᱟ ᱵᱚᱸᱜᱟ ᱵᱩᱨᱩ ᱠᱷᱟᱹᱛᱤᱨ ᱵᱚᱱ ᱫᱚᱦᱚᱭᱟ, ᱵᱚᱸᱜᱟ ᱵᱩᱨᱩ ᱵᱚᱱ ᱰᱟᱠᱟᱣ ᱠᱚᱣᱟ, ᱵᱚᱸᱜᱟ ᱵᱩᱨᱩ ᱠᱚ ᱨᱟᱹᱥᱠᱟᱹᱜᱼᱟ ᱱᱚᱣᱟ ᱨᱮ, ᱢᱟᱹᱱᱢᱤ ᱡᱤᱵᱚᱱ ᱦᱚᱸᱠᱚ ᱨᱟᱹᱥᱠᱟᱹᱜᱼᱟ, ᱮᱱᱮᱡ ᱥᱮᱨᱮᱧ᱾ ᱟᱪᱪᱷᱟ, ᱟᱢ ᱫᱚ ᱢᱟᱱᱮ ᱦᱩᱰᱤᱧ ᱠᱷᱚᱡ ᱜᱮ, ᱦᱚᱯᱚᱱ ᱦᱚᱯᱚᱱ ᱠᱷᱚᱡ ᱜᱮᱢ ᱵᱟᱲᱟᱭᱟ ᱱᱚᱣᱟ ᱠᱚᱫᱚ? ᱦᱮᱸ, ᱟᱞᱮ ᱰᱟᱹᱝᱨᱤ ᱜᱩᱯᱤ, ᱰᱟᱹᱝᱨᱤ ᱜᱩᱯᱤ ᱞᱤᱧ ᱪᱮᱫ ᱟᱠᱟᱫ ᱱᱚᱣᱟ ᱫᱚ᱾ ᱟᱞᱮ ᱜᱩᱛᱤ ᱫᱟᱹᱥᱤ ᱞᱮ ᱛᱟᱦᱮᱱᱟ ᱮᱱᱟᱝ ᱫᱤᱱ, ᱰᱷᱤᱝᱠᱤ ᱦᱩᱲᱩᱝ ᱫᱤᱱ᱾ ᱟᱫᱚ ᱚᱱᱟᱛᱮ ᱱᱚᱣᱟ ᱠᱚᱫᱚᱞᱤᱧ ᱪᱮᱫ ᱥᱮᱬᱟ ᱟᱠᱟᱫᱼᱟ᱾ ᱛᱚ ᱱᱮᱛᱟᱨ ᱠᱚᱲᱟ ᱜᱤᱫᱽᱨᱟᱹ ᱠᱚ ᱪᱮᱫ ᱮᱢ ᱢᱮᱛᱟ ᱠᱚᱣᱟ? ᱱᱚᱣᱟ ᱠᱚᱢᱟ ᱵᱟᱠᱚ ᱥᱮᱬᱟᱭᱮᱫ ᱫᱚ᱾ ᱩᱱᱠᱩ ᱪᱮᱫ ᱦᱚᱸ ᱵᱟᱠᱚ ᱵᱟᱲᱟᱭᱟ᱾ ᱱᱤᱛᱚᱜ ᱢᱳᱵᱟᱭᱤᱞ ᱨᱟᱠᱟᱵ ᱠᱟᱛᱮ ᱫᱚ ᱢᱳᱵᱟᱭᱤᱞ ᱥᱮᱨᱮᱧ ᱠᱚ ᱧᱮᱞᱮᱜᱼᱟ, ᱢᱳᱵᱟᱭᱤᱞ ᱠᱚ ᱩᱭᱩᱝᱮᱜᱼᱟ᱾ ᱱᱤᱛᱚᱜ ᱚᱞ ᱯᱟᱲᱦᱟᱣ ᱡᱚᱛᱚ ᱰᱮᱢᱮᱡᱽ ᱮᱱᱟ᱾ ᱱᱤᱛᱚᱜ ᱟᱭᱳ ᱵᱟᱵᱟᱣᱟᱜ ᱠᱟᱛᱷᱟ ᱵᱟᱠᱚ ᱟᱸᱡᱚᱢᱮᱜᱼᱟ᱾ ᱟᱭᱳ ᱵᱟᱵᱟ ᱡᱟᱦᱟᱱᱟᱜ ᱠᱚ ᱢᱮᱱᱠᱷᱟᱱ ᱠᱚ ᱨᱟᱹᱜᱤᱜ ᱠᱟᱱᱟ ᱠᱚ᱾ ᱦᱮᱸ᱾ ᱟᱪᱪᱷᱟ, ᱟᱪᱪᱷᱟ᱾ ᱛᱚ ᱪᱮᱫ ᱮᱢ ᱢᱮᱛᱟ ᱠᱚᱣᱟ ᱩᱱᱠᱩ ᱱᱟᱣᱟ ᱠᱚᱲᱟ ᱠᱚ? ᱱᱟᱥᱮᱱᱟᱜ ᱟᱢ ᱥᱮᱫ ᱠᱷᱚᱱ ᱢᱮᱛᱟ ᱠᱚᱢᱮ, ᱪᱮᱫ ᱠᱚ ᱪᱮᱠᱟᱭ ᱢᱟ, ᱵᱷᱟᱹᱜᱤ ᱠᱟᱛᱷᱟ᱾ ᱟᱭᱳ ᱵᱟᱵᱟ ᱠᱟᱛᱷᱟ ᱛᱮᱠᱚ ᱛᱟᱲᱟᱢ ᱠᱷᱟᱱ ᱟᱭᱳ ᱵᱟᱵᱟ ᱤᱭᱟᱹᱛᱮ ᱠᱟᱹᱢᱤ ᱦᱚᱨᱟ ᱠᱚ ᱪᱮᱫᱚᱜᱚᱜᱼᱟ, ᱠᱟᱹᱢᱤᱭᱟᱠᱚ, ᱮᱢᱟᱱᱟᱠᱚ, ᱥᱤᱭᱟᱠᱚ, ᱰᱟᱝᱨᱤ ᱢᱮᱨᱚᱢ ᱠᱚ ᱧᱮᱞᱟ, ᱵᱟᱹᱫᱽ ᱵᱟᱹᱭᱦᱟᱹᱲ ᱪᱟᱥ ᱠᱚ ᱛᱚᱨᱟᱣᱟ, ᱟᱨ ᱪᱮᱫ ᱠᱚ ᱪᱤᱠᱟᱹᱭᱟ ᱱᱤᱛᱚᱜ ᱫᱚ? ᱟᱪᱪᱷᱟ, ᱯᱚᱱᱰᱤᱛ ᱨᱚᱜᱷᱩᱱᱟᱛᱷ ᱢᱩᱨᱢᱩ ᱵᱟᱵᱚᱫ ᱛᱮᱢ ᱟᱸᱡᱚᱢ ᱟᱠᱟᱫ ᱜᱮᱭᱟ? ᱡᱟᱦᱟᱸᱭ ᱫᱚ ᱚᱞ ᱪᱤᱠᱤ ᱛᱮᱭᱟᱨ ᱞᱮᱜᱼᱟ? ᱦᱳᱭ᱾ ᱛᱚ ᱩᱱᱤᱭᱟᱜ ᱥᱮᱨᱮᱧ ᱠᱚᱢ ᱵᱟᱲᱟᱭᱟ ᱥᱮ ᱪᱮᱫ? ᱯᱚᱱᱰᱤᱛ ᱨᱚᱜᱷᱩᱭᱟ ᱟᱵᱚᱭᱤᱡ ᱜᱩᱨᱩ, ᱟᱵᱚ ᱵᱟᱵᱚᱱ ᱛᱟᱦᱮᱸ ᱜᱩᱜᱩ, ᱵᱟᱵᱚᱱ ᱛᱟᱦᱮᱸ ᱜᱩᱜᱩ, ᱯᱚᱱᱰᱤᱛ ᱨᱚᱜᱷᱩᱭᱟ ᱟᱵᱚᱭᱤᱡ ᱜᱩᱨᱩ᱾ ᱥᱮᱛᱟᱜ ᱛᱚᱨᱟ ᱫᱮᱞᱟ ᱟᱵᱚᱱ ᱤᱥᱠᱩᱞ ᱨᱮᱵᱚᱱ ᱥᱩᱨᱩ, ᱥᱮᱛᱟᱜ ᱛᱚᱨᱟ ᱟᱵᱚ ᱡᱚᱛᱚ ᱤᱥᱠᱩᱞ ᱨᱮᱵᱚᱱ ᱥᱩᱨᱩ, ᱯᱚᱱᱰᱤᱛ ᱨᱚᱜᱷᱩᱭᱟ ᱟᱵᱚᱭᱤᱡ ᱜᱩᱨᱩ, ᱟᱵᱚ ᱵᱟᱵᱚᱱ ᱛᱟᱦᱮᱱ ᱜᱩᱜᱩ, ᱵᱟᱵᱚᱱ ᱛᱟᱦᱮᱱ ᱜᱩᱜᱩ, ᱯᱚᱱᱰᱤᱛ ᱨᱚᱜᱷᱩᱭᱟ ᱟᱵᱚᱭᱤᱡ ᱜᱩᱨᱩ᱾ ᱟᱵᱚ ᱫᱚᱵᱚᱱ ᱛᱟᱭᱚᱢ ᱟᱠᱟᱱ ᱮᱠᱮᱱ ᱴᱟᱢᱟᱠ ᱨᱩ ᱨᱩ, ᱟᱵᱚ ᱫᱚᱵᱚᱱ ᱛᱟᱭᱚᱢ ᱟᱠᱟᱱ ᱮᱠᱮᱱ ᱴᱟᱢᱟᱠ ᱨᱩ ᱨᱩ, ᱯᱚᱱᱰᱤᱛ ᱨᱚᱜᱷᱩᱭᱟ ᱟᱵᱚᱭᱤᱡ ᱜᱩᱨᱩ, ᱟᱵᱚ ᱵᱟᱵᱚᱱ ᱛᱟᱦᱮᱸ ᱜᱩᱜᱩ, ᱵᱟᱵᱚᱱ ᱛᱟᱦᱮᱸ ᱜᱩᱜᱩ, ᱯᱚᱱᱰᱤᱛ ᱨᱚᱜᱷᱩᱭᱟ ᱟᱵᱚᱭᱤᱡ ᱜᱩᱨᱩ᱾ ᱟᱹᱰᱤ ᱵᱮᱥᱮᱢ ᱥᱮᱨᱮᱧ ᱠᱮᱫ ᱛᱟᱵᱚᱱᱟ᱾ ᱜᱚᱢᱠᱮ, ᱟᱹᱞᱤᱧ ᱫᱚ ᱡᱟᱹᱛᱤ ᱠᱟᱞᱤᱱᱫᱤ ᱜᱤᱫᱽᱨᱟᱹ ᱠᱟᱱᱟᱞᱤᱧ, ᱥᱟᱱᱛᱟᱲ ᱜᱤᱫᱽᱨᱟᱹ ᱫᱚ ᱵᱟᱝᱟ᱾ ᱦᱮᱸ᱾ ᱚ, ᱪᱮᱞᱮ? ᱠᱟᱞᱤᱱᱫᱤ ᱜᱤᱫᱽᱨᱟᱹ᱾ ᱠᱟᱞᱤᱱᱫᱤ? ᱟᱪᱪᱷᱟ, ᱟᱪᱪᱷᱟ, ᱟᱪᱪᱷᱟ᱾ ᱟᱹᱞᱤᱧ ᱱᱚᱜᱼᱚᱭ ᱡᱮ ᱢᱤᱫᱴᱟᱝ ᱱᱮᱛᱟᱨ ᱢᱤᱫᱴᱟᱝ ᱵᱮᱱᱟᱣ ᱟᱠᱟᱱ ᱫᱚ ᱱᱚᱛᱮ ᱨᱮ᱾ ᱚ, ᱢᱚᱝᱜᱚᱞ ᱠᱟᱞᱤᱱᱫᱤ᱾ ᱢᱚᱝᱜᱚᱞ ᱠᱟᱞᱤᱱᱫᱤ᱾ ᱟᱪᱪᱷᱟ᱾ ᱩᱱᱠᱩ ᱡᱟᱹᱛᱤ ᱠᱟᱱᱟᱞᱤᱧ᱾ ᱢᱟᱱᱮ ᱦᱳ ᱠᱟᱱᱟ ᱵᱮᱱ ᱟᱹᱵᱤᱱ ᱫᱚ? ᱦᱳᱭ᱾ ᱟᱪᱪᱷᱟ, ᱟᱹᱵᱤᱱ ᱦᱚᱸ ᱥᱟᱱᱛᱟᱲ ᱢᱟ ᱵᱷᱟᱹᱜᱤ, ᱦᱳ ᱦᱚᱸᱵᱤᱱ ᱵᱟᱲᱟᱭ ᱜᱮᱭᱟ, ᱥᱟᱱᱛᱟᱲ ᱦᱚᱸᱵᱤᱱ ᱵᱟᱲᱟᱭ ᱜᱮᱭᱟ᱾ ᱦᱚᱸ, ᱥᱟᱱᱛᱟᱲ, ᱞᱟᱲᱠᱟ, ᱠᱷᱟᱲᱭᱟ, ᱦᱳᱭ᱾ ᱢᱩᱱᱰᱟᱹᱨᱤ, ᱱᱚᱣᱟ ᱠᱚᱫᱚ ᱞᱤᱧ ᱡᱚᱛᱚ ᱵᱤᱱ ᱵᱟᱲᱟᱭ ᱜᱮᱭᱟ? ᱵᱟᱲᱟᱭᱟ᱾ ᱞᱩᱜᱩ ᱵᱟᱵᱟ ᱵᱟᱵᱚᱫ ᱛᱮ ᱢᱤᱫ ᱵᱟᱨ ᱠᱟᱛᱷᱟ ᱵᱤᱱ ᱵᱟᱲᱟᱭᱟ? ᱫᱷᱚᱨᱚᱢ ᱫᱩᱞᱟᱹᱲᱤᱭᱟᱹ, ᱯᱟᱹᱨᱥᱤ ᱫᱩᱞᱟᱹᱲᱤᱭᱟᱹ, ᱪᱤᱠᱤ ᱫᱩᱞᱟᱹᱲᱤᱭᱟᱹ, ᱥᱟᱱᱟᱢ ᱟᱭᱳ ᱵᱟᱵᱟ ᱠᱚᱴᱷᱮᱱ ᱤᱧᱟᱹᱜ ᱮᱱᱟᱝ ᱠᱷᱚᱱᱟᱜ ᱱᱮᱦᱚᱨ ᱛᱟᱦᱮᱸ ᱠᱟᱱᱟ, ᱢᱟ᱾ ᱴᱷᱤᱠ ᱜᱮᱭᱟ, ᱛᱚ ᱱᱩᱭ ᱜᱚᱲᱚᱢᱵᱟ ᱟᱹᱰᱤ ᱵᱮᱥ ᱮ ᱥᱮᱨᱮᱧ ᱠᱮᱫ ᱛᱟᱵᱚᱱᱟ, ᱡᱟᱦᱟᱸ ᱫᱚ ᱟᱵᱚ ᱵᱟᱧᱪᱟᱣ ᱫᱚᱦᱚ ᱞᱟᱹᱠᱛᱤ ᱠᱟᱱᱟ ᱱᱚᱣᱟ ᱠᱚ ᱥᱮᱨᱮᱧ ᱠᱚ ᱥᱮ ᱱᱚᱣᱟ ᱵᱟᱱᱟᱢ ᱡᱟᱦᱟᱸᱭ ᱥᱟᱰᱮ ᱦᱚᱪᱚ ᱠᱮᱜᱼᱟ, ᱚᱱᱟ ᱦᱚᱸ ᱟᱵᱚ ᱪᱮᱫᱚᱜ ᱞᱟᱹᱠᱛᱤ ᱠᱟᱱ ᱛᱟᱵᱚᱱᱟ, ᱪᱮᱫᱟᱜ ᱥᱮ ᱱᱚᱣᱟ ᱫᱚ ᱟᱵᱚᱣᱟᱜ ᱟᱹᱨᱤᱪᱟᱹᱞᱤ ᱨᱮ ᱢᱮᱥᱟ ᱢᱮᱱᱟᱜᱼᱟ᱾ ᱡᱩᱫᱤ ᱱᱚᱣᱟ ᱠᱚ ᱡᱩᱫᱤ ᱵᱟᱵᱚᱱ ᱥᱮᱬᱟᱭᱟ, ᱛᱚ ᱟᱵᱚᱣᱟᱜ ᱟᱹᱨᱤᱪᱟᱹᱞᱤ ᱠᱚ ᱟᱫ ᱪᱟᱵᱟᱜᱼᱟ, ᱟᱵᱚᱣᱟᱜ ᱩᱯᱨᱩᱢ ᱦᱚᱸ ᱪᱟᱵᱟᱜ ᱛᱟᱵᱚᱱᱟ᱾ ᱛᱚ ᱚᱱᱟ ᱤᱭᱟᱹᱛᱮ ᱱᱚᱣᱟ ᱠᱚᱫᱚ ᱮᱠᱫᱚᱢ ᱯᱩᱨᱟᱹᱯᱩᱨᱤ ᱜᱮ ᱥᱮᱬᱟ ᱞᱟᱹᱠᱛᱤ ᱠᱟᱱᱟ᱾ ᱟᱪᱪᱷᱟ, ᱱᱟᱥᱮᱭᱟᱜ ᱞᱟᱹᱭ ᱛᱟᱵᱚᱱ ᱢᱮ, ᱱᱚᱣᱟ ᱠᱚᱫᱚ ᱛᱤᱱᱟᱹᱜ ᱛᱤᱱᱟᱹᱜ ᱮᱢ ᱫᱟᱢ ᱟᱠᱟᱜᱼᱟ? ᱛᱤᱱᱟᱹᱜ ᱛᱤᱱᱟᱹᱜ ᱮᱢ ᱫᱟᱢ ᱟᱠᱟᱜᱼᱟ? ᱫᱟᱢ ᱫᱚ 2200, 2100, 1500᱾ ᱦᱳᱭ᱾ ᱟᱫᱚ ᱚᱱᱠᱟᱞᱤᱧ ᱫᱟᱢ ᱟᱠᱟᱜᱼᱟ᱾ ᱛᱚ ᱱᱚᱜᱼᱚᱭ ᱱᱚᱣᱟ ᱵᱷᱤᱰᱤᱭᱳ ᱯᱮ ᱡᱟᱦᱟᱸᱭ ᱯᱮ ᱧᱮᱞᱮᱜᱼᱟ, ᱛᱚ ᱢᱟᱱᱮ ᱱᱩᱭ ᱴᱷᱮᱱ ᱧᱟᱯᱟᱢ ᱯᱮ ᱟᱨ ᱱᱩᱭᱟᱜ ᱡᱟᱦᱟᱸ ᱱᱚᱜᱼᱚᱭ ᱠᱩᱨᱩᱢᱩᱴᱩ ᱠᱟᱜᱼᱟ, ᱱᱚᱜᱼᱚᱭ ᱟᱹᱰᱤ ᱵᱮᱥ ᱮ ᱵᱮᱱᱟᱣ ᱠᱟᱜᱼᱟ᱾ ᱱᱚᱝᱠᱟ ᱫᱚ ᱮᱴᱟᱜ ᱠᱚᱫᱚ ᱦᱟᱸᱜ ᱱᱚᱣᱟ ᱩᱱᱟᱹᱜ ᱵᱮᱥ ᱫᱚ ᱵᱟᱠᱚ ᱵᱮᱱᱟᱣ ᱫᱟᱲᱮᱭᱟᱜᱼᱟ᱾ ᱡᱟᱦᱟᱸ ᱱᱩᱭᱟᱜ ᱟᱲᱟᱝ ᱡᱟᱦᱟᱸ ᱱᱚᱣᱟ ᱠᱷᱚᱱ ᱩᱰᱩᱠᱚᱜ ᱠᱟᱱᱟ, ᱟᱹᱰᱤ ᱵᱮᱥ ᱩᱰᱩᱠᱚᱜ ᱠᱟᱱᱟ᱾ ᱛᱚ ᱚᱱᱟ ᱤᱭᱟᱹᱛᱮ ᱡᱟᱦᱟᱸ ᱯᱮ ᱧᱮᱞ ᱮᱫᱟ, ᱪᱟᱠᱟᱪᱟᱸᱫᱽ ᱡᱟᱦᱟᱸ ᱴᱷᱮᱱ ᱯᱮ ᱧᱮᱞ ᱮᱫᱟ, ᱚᱸᱰᱮ ᱜᱮᱯᱮ ᱥᱮᱱᱚᱜ ᱠᱟᱱᱟ᱾ ᱛᱚ ᱱᱩᱭ ᱵᱟᱵᱟ ᱴᱷᱮᱱ ᱦᱚᱸ ᱦᱤᱡᱩᱜ ᱯᱮ ᱟᱨ ᱱᱩᱭᱟᱜ ᱦᱚᱸ ᱦᱟᱛᱟᱣ ᱛᱟᱭ ᱯᱮ᱾ ᱛᱚ ᱪᱮᱫ ᱮᱢ ᱡᱟᱦᱟᱱᱟᱜ ᱮᱢ ᱩᱫᱩᱜ ᱞᱟᱹᱜᱤᱫ ᱥᱮ? ᱟᱪᱪᱷᱟ᱾ ᱞᱩᱜᱽᱲᱤ ᱠᱚ ᱧᱮᱞᱚᱜ ᱠᱟᱱᱟ, ᱡᱟᱦᱟᱸᱭ ᱜᱮ ᱡᱩᱫᱤ ᱞᱩᱜᱽᱲᱤ ᱠᱚᱯᱮ ᱛᱟᱥᱮ ᱟᱠᱟᱫᱟ, ᱟᱯᱮ ᱴᱷᱮᱱ ᱵᱟᱨ ᱵᱟᱨᱤᱧ ᱱᱮᱦᱚᱨᱚᱜ ᱠᱟᱱᱟ, ᱚᱱᱟ ᱞᱩᱜᱽᱲᱤ ᱫᱚᱵᱚ ᱦᱟᱹᱨ ᱠᱟᱜ ᱢᱟ᱾ ᱡᱟᱦᱟᱸᱭ ᱜᱚᱜᱚ ᱦᱚᱲᱟᱜ ᱠᱟᱱ ᱜᱮᱭᱟ, ᱞᱩᱜᱽᱲᱤ ᱠᱚ ᱧᱮᱞ ᱧᱟᱢᱚᱜ ᱠᱟᱱᱟ᱾ ᱱᱩᱠᱩ ᱜᱚᱢᱠᱮ ᱠᱚᱠᱚ ᱦᱤᱡᱩᱜᱼᱟ, ᱩᱱᱠᱩ ᱠᱚ ᱦᱮᱡ ᱞᱮᱱᱠᱷᱟᱱ ᱟᱹᱞᱤᱧ ᱛᱤᱨᱭᱳ ᱠᱚᱞᱤᱧ ᱵᱟᱡᱟᱣ ᱵᱟᱲᱟᱭᱟ, ᱱᱮᱛᱟ ᱢᱮᱛᱟ ᱠᱚ᱾ ᱦᱳᱭ, ᱦᱳᱭ᱾ ᱟᱫᱚ ᱩᱱᱠᱩ ᱵᱟᱹᱜᱤ ᱠᱟᱛᱮ ᱜᱮ ᱱᱤᱛᱚᱜ ᱱᱟᱦᱟᱜ ᱞᱤᱧ ᱦᱮᱡ ᱟᱠᱟᱱᱟ ᱱᱚᱣᱟ ᱠᱚ ᱟᱹᱠᱷᱨᱤᱧ ᱵᱟᱠᱷᱨᱟ ᱛᱮᱜᱮ᱾ ᱟᱪᱪᱷᱟ, ᱟᱪᱪᱷᱟ᱾ ᱟᱨ ᱠᱷᱟᱱ ᱟᱫᱚ ᱚᱸᱰᱮ ᱜᱮ ᱛᱤᱨᱭᱳ ᱚᱨᱚᱝ ᱠᱚ ᱵᱟᱱᱟᱢ ᱨᱩ ᱠᱚ ᱢᱮᱛᱟ ᱞᱤᱧ ᱛᱟᱦᱮᱸ ᱠᱟᱱᱟ, ᱤᱧ ᱢᱮᱱᱟ ᱦᱟᱯᱮ ᱱᱚᱣᱟ ᱞᱤᱧ ᱟᱹᱠᱷᱨᱤᱧ ᱟᱹᱜᱩ ᱞᱮᱜᱮ᱾ ᱦᱳᱭ, ᱦᱳᱭ, ᱦᱳᱭ᱾ ᱟᱫᱚ ᱰᱮᱞᱤ ᱚᱸᱰᱮ ᱡᱟᱦᱟᱸ ᱛᱤᱱ ᱫᱤᱱ ᱵᱷᱳᱴ ᱦᱟᱹᱵᱤᱡ ᱛᱮ ᱢᱟᱱᱮ ᱚᱸᱰᱮ ᱠᱚ ᱢᱮᱛᱟ ᱫᱤᱧ ᱛᱟᱦᱮᱸ ᱠᱟᱱᱟ ᱡᱮ ᱱᱚᱣᱟ ᱵᱟᱡᱟᱣ ᱢᱮ᱾ ᱟᱪᱪᱷᱟ, ᱟᱪᱪᱷᱟ᱾ ᱦᱮᱸ, ᱛᱚᱵᱮ ᱱᱚᱣᱟ ᱠᱟᱱᱟ, ᱱᱚᱣᱟ ᱫᱚ ᱠᱟᱱᱟ ᱥᱟᱱᱛᱟᱲ ᱡᱮᱜᱮᱛ ᱵᱤᱨᱫᱟᱹᱜᱟᱲ, ᱥᱟᱱᱛᱟᱲ ᱤᱭᱩᱱᱤᱵᱷᱟᱨᱥᱤᱴᱤ, माननीय श्रीमती द्रौपदी मुर्मू राज्यपाल द्वारा ᱥᱟᱱᱛᱟᱲ ᱡᱮᱜᱮᱛ ᱵᱤᱨᱫᱟᱹᱜᱟᱲ ᱥᱟᱱᱛᱟᱲ ᱵᱤᱥᱥᱚᱵᱤᱫᱽᱭᱟᱞᱚᱭ ᱠᱟ ᱥᱤᱞᱟᱱᱭᱟᱥ᱾ ᱛᱚ ᱱᱚᱣᱟ ᱡᱟᱭᱜᱟ ᱨᱮ ᱞᱮᱫᱟ ᱫᱩᱵᱨᱟᱡᱽᱯᱩᱨ ᱡᱟᱢᱯᱟᱲᱟ ᱜᱷᱟᱴᱥᱤᱞᱟ, ᱱᱚᱰᱮ ᱦᱚᱸ ᱟᱢᱮᱢ ᱥᱮᱨᱮᱧ ᱟᱠᱟᱫᱼᱟ, ᱱᱚᱣᱟᱢ ᱵᱟᱱᱟᱢᱮᱢ? ᱢᱤᱫ ᱛᱤ ᱛᱮ ᱛᱤᱨᱭᱳ ᱵᱟᱱᱟᱢ ᱞᱤᱧ ᱩᱫᱩᱜ ᱟᱠᱟᱫ ᱚᱸᱰᱮ᱾ ᱢᱤᱫ ᱛᱤ ᱛᱮ? ᱢᱤᱫ ᱛᱤ ᱛᱮ᱾ ᱢᱤᱫ ᱛᱤ ᱛᱮ ᱛᱤᱨᱭᱳ ᱵᱟᱱᱟᱢᱮ ᱩᱫᱩᱜ ᱟᱠᱟᱫᱼᱟ᱾ ᱵᱟᱱᱟᱢ ᱦᱚᱸᱞᱤᱧ ᱨᱮᱛᱟᱭᱟ, ᱛᱤᱨᱭᱳ ᱦᱚᱸᱞᱤᱧ ᱚᱨᱚᱝᱟ᱾ ᱟᱪᱪᱷᱟ, ᱟᱪᱪᱷᱟ, ᱵᱟᱱᱟᱢ ᱦᱚᱸᱵᱮᱱ ᱨᱮᱛᱟᱭᱟ ᱟᱨ ᱛᱤᱨᱭᱳ ᱦᱚᱸᱵᱮᱱ ᱚᱨᱚᱝᱟ᱾ ᱛᱚ ᱟᱹᱰᱤ ᱢᱟᱱᱮ ᱦᱟᱦᱟᱲᱟ ᱜᱮ, ᱢᱟᱱᱮ ᱱᱮᱛᱟᱨ ᱡᱟᱦᱟᱸ ᱢᱤᱫᱴᱮᱱ ᱡᱟᱦᱟᱱᱟᱜ ᱵᱟᱵᱚᱱ ᱫᱟᱲᱮᱭᱟᱜ ᱠᱟᱱᱟ, ᱚᱱᱟᱨᱮ ᱱᱩᱭ ᱰᱚᱵᱚᱞ ᱰᱚᱵᱚᱞ ᱢᱟᱱᱮ ᱢᱤᱫ ᱫᱷᱟᱣ ᱛᱮ ᱫᱟᱲᱮᱭᱟᱜᱼᱟ᱾ ᱱᱚᱣᱟ ᱫᱚ ᱠᱟᱱᱟ ᱵᱟᱢᱵᱩ ᱟᱨᱴᱤᱥᱟᱱ ᱠᱚᱱᱠᱞᱮᱵᱽ 2019, 18-19 ᱥᱮᱯᱴᱮᱢᱵᱚᱨ 2019, ᱟᱣᱩᱴᱰᱳᱨ ᱥᱴᱮᱰᱤᱭᱟᱢ ᱫᱩᱢᱠᱟ᱾ ᱱᱚᱰᱮ ᱦᱚᱸ ᱟᱵᱮᱱ ᱵᱮᱱ ᱥᱤᱧ ᱧᱤᱫᱟᱹ ᱞᱤᱧ ᱛᱟᱦᱮᱸᱭᱟ᱾ ᱟᱪᱪᱷᱟ, ᱥᱤᱧ ᱯᱮ ᱥᱤᱧ ᱧᱤᱫᱟᱹ᱾ ᱟᱪᱪᱷᱟ, ᱟᱪᱪᱷᱟ᱾ ᱯᱮ ᱥᱤᱧ ᱧᱤᱫᱟᱹ ᱚᱸᱰᱮ ᱞᱤᱧ ᱛᱟᱦᱮᱸᱭᱟ᱾ ᱦᱳᱭ᱾ ᱚᱸᱰᱮ ᱠᱷᱚᱱ ᱛᱮ ᱟᱫᱚ ᱱᱚᱰᱮ ᱠᱚ ᱦᱚᱦᱚᱣᱟᱫ ᱞᱤᱧᱟ᱾ ᱱᱚᱰᱮ ᱫᱚ ᱢᱤᱫ ᱫᱤᱱ ᱵᱟᱨᱥᱤᱧ ᱛᱮᱜᱮ ᱱᱚᱣᱟ ᱫᱚ ᱠᱚ ᱮᱢᱟᱫ ᱞᱤᱧ ᱛᱟᱦᱮᱸ ᱠᱟᱱᱟ᱾ ᱟᱫᱚ ᱜᱚᱢᱠᱮ, ᱱᱚᱣᱟ ᱵᱟᱠᱷᱨᱟ ᱛᱮᱢᱟ ᱪᱮᱫ ᱦᱚᱸ ᱵᱟᱠᱚ ᱮᱢᱚᱜ ᱠᱟᱱ ᱫᱚ, ᱪᱮᱫ ᱦᱚᱸ ᱵᱟᱭ ᱧᱟᱢᱚᱜ ᱠᱟᱱ ᱫᱚ᱾ ᱟᱪᱪᱷᱟ, ᱟᱪᱪᱷᱟ, ᱟᱪᱪᱷᱟ᱾ ᱛᱚ ᱱᱩᱭ ᱫᱚ ᱱᱚᱣᱟ ᱜᱮ ᱢᱮᱱᱟᱜ ᱛᱟᱭᱟ, ᱡᱮᱢᱚᱱ ᱱᱚᱰᱮ ᱱᱩᱭ ᱠᱚ ᱱᱚᱣᱟ ᱥᱟᱱᱛᱟᱞ ᱤᱭᱩᱱᱤᱵᱷᱟᱨᱥᱤᱴᱤ ᱨᱮ ᱡᱮᱢᱚᱱ ᱱᱩᱭ ᱠᱚ ᱵᱟᱱᱟᱢ ᱠᱚ ᱨᱮᱛᱟ ᱦᱚᱪᱚ ᱠᱮᱫᱮᱭᱟ, ᱱᱚᱰᱮ ᱦᱚᱸ ᱫᱩᱢᱠᱟ ᱨᱮᱦᱚᱸ᱾ ᱛᱚ ᱱᱩᱭᱟᱜ ᱢᱮᱱ ᱢᱮᱱᱟᱜᱼᱟ ᱡᱮ ᱤᱧ ᱢᱤᱫᱴᱮᱱ ᱠᱟᱞᱟᱠᱟᱨ ᱠᱟᱹᱱᱟᱹᱧ, ᱢᱤᱫᱴᱮᱱ ᱟᱨᱴᱤᱥᱴ ᱠᱟᱹᱱᱟᱹᱧ, ᱢᱮᱱᱠᱷᱟᱱ ᱚᱱᱟ ᱵᱟᱵᱚᱫ ᱛᱮ ᱥᱚᱨᱠᱟᱨ ᱥᱮᱫ ᱠᱷᱚᱱ ᱪᱮᱫ ᱜᱮ ᱢᱚᱫᱚᱫ ᱵᱟᱹᱧ ᱧᱟᱢᱮᱜᱼᱟ, ᱚᱱᱟᱛᱮ ᱤᱧᱟᱹᱜ ᱱᱚᱣᱟ ᱚᱵᱚᱥᱛᱷᱟ ᱢᱮᱱᱟᱜᱼᱟ᱾ ᱛᱚ ᱚᱱᱟ ᱤᱭᱟᱹᱛᱮ ᱤᱧ ᱥᱚᱨᱠᱟᱨ ᱥᱮᱫ ᱠᱷᱚᱱ ᱜᱚᱲᱚ ᱧᱟᱢ ᱪᱟᱹᱭ, ᱟᱨ ᱟᱵᱚ ᱦᱚᱸᱵᱚᱱ ᱢᱮᱱᱟ ᱡᱮ ᱱᱩᱭ ᱵᱟᱵᱟ ᱥᱚᱨᱠᱟᱨ ᱥᱮᱫ ᱠᱷᱚᱱ ᱜᱚᱲᱚ ᱮᱢᱚᱜ ᱪᱟᱹᱭ, ᱥᱚᱨᱠᱟᱨ ᱱᱩᱭᱟᱜ ᱠᱟᱛᱷᱟ ᱨᱮ ᱫᱷᱮᱭᱟᱱ ᱢᱟ, ᱥᱮ ᱱᱩᱭᱟᱜ ᱡᱟᱦᱟᱸ ᱴᱮᱞᱮᱱᱴ ᱚᱱᱟᱭ ᱧᱮᱞ ᱴᱷᱤᱠ ᱢᱟ ᱟᱨ ᱱᱩᱭ ᱜᱚᱲᱚᱭ ᱮᱢᱟᱭ ᱢᱟ᱾ ᱛᱚ ᱴᱷᱤᱠ ᱜᱮᱭᱟ, ᱱᱚᱣᱟ ᱠᱚ, ᱱᱚᱣᱟ ᱛᱮᱦᱮᱧ ᱫᱚ ᱱᱤᱛᱚᱜ ᱫᱚ ᱴᱷᱤᱠ ᱜᱮᱭᱟ, ᱱᱤᱛᱚᱜ ᱫᱚ ᱤᱱᱟᱹᱜ ᱜᱮ᱾ ᱟᱨᱦᱚᱸ ᱮᱴᱟᱜᱟᱜ ᱵᱷᱤᱰᱤᱭᱳ ᱨᱮᱵᱚᱱ ᱧᱟᱯᱟᱢᱟ ᱱᱚᱝᱠᱟ ᱜᱮ ᱟᱨᱦᱚᱸ᱾ ᱦᱮᱸ, ᱪᱮᱫ ᱵᱤᱱ ᱢᱮᱱᱮᱫ ᱛᱟᱦᱮᱸᱫ? ᱟᱫᱚ ᱯᱟᱞᱚᱱ ᱞᱮᱠᱟ ᱱᱚᱣᱟ ᱫᱚᱞᱤᱧ ᱯᱟᱞᱚᱱ ᱟᱠᱟᱫ ᱟᱯᱮ ᱥᱟᱱᱛᱟᱲ ᱦᱚᱲᱟᱜ᱾ ᱟᱹᱞᱤᱧ ᱮᱱᱮᱡ ᱥᱮᱨᱮᱧ ᱡᱚᱛᱚ ᱨᱩ ᱞᱟᱜᱟ ᱡᱮᱛᱮ ᱜᱮᱞᱤᱧ ᱵᱟᱲᱟᱭᱟ᱾ ᱟᱫᱚ ᱱᱚᱣᱟ ᱵᱮᱱᱟᱣ ᱠᱚᱦᱚᱸ ᱞᱤᱧ ᱵᱮᱱᱟᱣᱮᱫᱼᱟ, ᱟᱹᱠᱷᱨᱤᱧ ᱦᱚᱸᱞᱤᱧ ᱟᱹᱠᱷᱨᱤᱧᱚᱜᱼᱟ᱾ ᱟᱫᱚ ᱮᱱᱠᱷᱟᱱ ᱱᱚᱣᱟ ᱵᱷᱤᱛᱤᱨ ᱛᱮ ᱟᱹᱞᱤᱧ ᱢᱟ ᱪᱮᱫ ᱦᱚᱸ ᱯᱷᱮᱥᱤᱞᱤᱴᱤ ᱵᱟᱹᱞᱤᱧ ᱧᱟᱢᱮᱫᱼᱟ᱾ ᱦᱳᱭ, ᱚᱱᱟ ᱜᱮᱞᱤᱧ ᱢᱮᱱᱮᱫᱼᱟ ᱡᱮ ᱥᱚᱨᱠᱟᱨ ᱟᱹᱵᱤᱱᱟᱜ ᱠᱟᱛᱷᱟᱭ ᱫᱷᱮᱭᱟᱱ ᱢᱟ, ᱠᱮᱱᱫᱨᱚ ᱥᱚᱨᱠᱟᱨ ᱦᱚᱸ ᱥᱮ ᱨᱟᱡᱽ ᱥᱚᱨᱠᱟᱨ ᱦᱚᱸ, ᱦᱮᱢᱚᱱᱛ ᱥᱚᱨᱮᱱ ᱫᱷᱟᱹᱵᱤᱡ ᱦᱚᱸ ᱱᱚᱣᱟ ᱠᱟᱛᱷᱟ ᱟᱹᱵᱤᱱᱟᱜ ᱟᱲᱟᱝ ᱡᱮᱢᱚᱱ ᱥᱮᱱᱚᱜ ᱚᱸᱰᱮ, ᱡᱮ ᱱᱩᱭ ᱴᱷᱮᱱ ᱱᱩᱱᱟᱹᱜ ᱴᱮᱞᱮᱱᱴ ᱢᱮᱱᱟᱜᱼᱟ ᱥᱮ ᱱᱩᱭ ᱱᱩᱱᱟᱹᱜ ᱮ ᱵᱟᱲᱟᱭᱟ, ᱛᱚ ᱱᱩᱭ ᱦᱚᱸ ᱡᱟᱦᱟᱱᱟᱜ ᱥᱚᱨᱠᱟᱨ ᱥᱮᱱ ᱠᱷᱚᱱ ᱡᱮᱢᱚᱱ ᱠᱟᱞᱟᱠᱟᱨ ᱠᱚ, ᱟᱨᱴᱤᱥᱴ ᱠᱚ ᱥᱚᱨᱠᱟᱨ ᱴᱷᱮᱱ ᱠᱷᱚᱱ ᱯᱮᱱᱥᱚᱱ ᱠᱚ ᱧᱟᱢᱮᱜᱼᱟ, ᱛᱚ ᱟᱢ ᱦᱚᱸ ᱚᱱᱠᱟ ᱜᱮ ᱢᱟᱱᱮ ᱟᱢ ᱦᱚᱸ ᱯᱮᱱᱥᱚᱱ ᱧᱟᱢ ᱪᱮ, ᱢᱟᱱᱮ ᱠᱟᱞᱟᱠᱟᱨ ᱨᱮᱱᱟᱜ, ᱦᱮᱸ, 10,000 ᱠᱟᱛᱮ ᱥᱮ ᱛᱤᱱᱟᱹᱜ ᱠᱟᱛᱮ ᱠᱚ ᱧᱟᱢ ᱮᱫᱟ, ᱚᱱᱠᱟ ᱧᱟᱢ ᱪᱮ, ᱪᱮᱫᱟᱜ ᱥᱮ ᱟᱹᱰᱤ ᱢᱟᱨᱟᱝ ᱟᱨᱴᱤᱥᱴ ᱠᱟᱱᱟᱢ᱾ ᱟᱨ ᱟᱢ ᱢᱟᱱᱮ ᱴᱷᱤᱠᱟᱹᱱ ᱡᱟᱭᱜᱟ ᱨᱮ, ᱵᱷᱟᱹᱜᱤ ᱡᱟᱭᱜᱟ ᱨᱮ ᱤᱫᱤ ᱥᱮᱴᱮᱨ ᱞᱟᱹᱠᱛᱤ ᱠᱟᱱᱟ᱾ ᱛᱚ ᱱᱚᱣᱟ ᱜᱮ ᱤᱧ ᱢᱮᱱᱮᱫᱼᱟ, ᱥᱚᱨᱠᱟᱨ ᱥᱮᱫ ᱠᱷᱚᱱ ᱱᱚᱣᱟ ᱡᱮᱢᱚᱱ ᱱᱩᱭ ᱜᱚᱲᱚᱭ ᱧᱟᱢ, ᱪᱮᱫᱟᱜ ᱥᱮ ᱱᱩᱭ ᱴᱷᱮᱱ ᱱᱩᱭ ᱢᱟᱱᱮ ᱦᱳ ᱡᱚᱱᱡᱟᱛᱤ ᱠᱟᱱᱟᱭ, ᱢᱮᱱᱠᱷᱟᱱ ᱥᱟᱱᱛᱟᱞ ᱠᱚᱣᱟᱜ ᱱᱚᱣᱟ ᱟᱹᱰᱤ ᱡᱟᱹᱥᱛᱤ ᱟᱯᱱᱟᱨ ᱠᱟᱜᱼᱟ ᱟᱨ ᱟᱹᱰᱤ ᱵᱮᱥ ᱱᱚᱣᱟᱭ ᱫᱟᱲᱮᱭᱟᱜ ᱠᱟᱱᱟᱭ᱾ ᱛᱚ ᱴᱷᱤᱠ ᱜᱮᱭᱟ, ᱢᱟ ᱱᱤᱛᱟᱜ ᱵᱷᱤᱰᱤᱭᱳ ᱫᱚ, ᱱᱤᱭᱟᱹ ᱵᱷᱤᱰᱤᱭᱳ ᱫᱚ ᱤᱱᱟᱹᱜ ᱜᱮ, ᱢᱟ ᱡᱚᱦᱟᱨ᱾ ᱡᱟᱦᱟᱸ ᱟᱯᱮ ᱡᱟᱹᱛᱤ ᱦᱚᱲ ᱵᱟᱠᱚ